ᱢᱟᱱᱟ ᱠᱟᱛᱮ ᱛᱟᱞᱮᱭᱟ᱾ ᱟᱞᱮ ᱱᱚᱣᱟ ᱵᱟᱞᱮ ᱢᱟᱱᱟᱣ ᱦᱟᱛᱟᱣ ᱫᱟᱲᱮᱭᱟᱜ ᱠᱟᱱᱟ᱾ ᱩᱠᱤᱞᱜᱤᱨᱤ ᱱᱚᱣᱟ ᱚᱯᱚᱢᱟᱱᱮ ᱮᱢ ᱠᱟᱫᱮᱭᱟᱭ, ᱱᱚᱣᱟ ᱥᱟᱹᱥᱛᱤ ᱡᱮᱱᱚ ᱧᱟᱢ ᱢᱟᱭ᱾ ᱢᱤᱫᱴᱟᱝ ᱥᱟᱱᱛᱟᱲ ᱠᱩᱲᱤ ᱦᱚᱯᱚᱱ ᱢᱤᱫᱴᱮᱱ ᱨᱟᱥᱴᱨᱚᱯᱚᱛᱤ ᱦᱩᱭ ᱠᱟᱱᱟ, ᱱᱩᱱ ᱢᱟᱨᱟᱝ ᱥᱚᱱᱢᱟᱱᱡᱚᱱᱚᱠ ᱡᱟᱭᱜᱟ ᱦᱩᱭ ᱠᱟᱛᱮ ᱱᱩᱱ ᱢᱟᱨᱟᱝ ᱠᱟᱛᱷᱟ ᱫᱚ ᱟᱭᱟᱜ ᱫᱚ ᱵᱟᱝ ᱥᱚᱵᱷᱟ ᱵᱟᱝ ᱧᱟᱢ ᱟᱠᱟᱱ ᱛᱟᱭᱟ᱾ ᱟᱭᱟᱜ ᱡᱮᱱᱚ ᱚᱛᱤᱨᱤᱠᱛᱚ ᱩᱯᱚᱡᱩᱠᱛᱚ ᱥᱟᱥᱛᱤ ᱡᱮᱱᱚᱭ ᱧᱟᱢ ᱢᱟ᱾ ᱟᱯᱮ ᱯᱮ ᱧᱮᱞᱮᱜᱼᱟ ᱮᱥᱤᱭᱟᱱ ᱴᱨᱟᱭᱤᱵᱽ ᱱᱤᱭᱩᱡᱽ, ᱤᱧ ᱩᱫᱚᱭ ᱴᱩᱰᱩ᱾ ᱟᱯᱮ ᱠᱚ ᱥᱟᱢᱟᱝ ᱨᱮ ᱛᱮᱦᱮᱧ ᱥᱮᱴᱮᱨ ᱦᱩᱭ ᱠᱟᱱᱟ ᱱᱚᱫᱤᱭᱟ ᱡᱮᱞᱟ ᱨᱮᱱᱟᱜ ᱠᱚᱞᱭᱟᱱᱤ ᱮᱢᱥ ᱥᱟᱢᱟᱝ ᱨᱮ᱾ ᱛᱮᱦᱮᱧ ᱱᱚᱰᱮ ᱟᱹᱰᱤ ᱢᱟᱨᱟᱝ ᱯᱚᱛᱷᱚ ᱥᱚᱵᱷᱟ ᱥᱮ ᱢᱤᱫᱴᱟᱝ ᱫᱷᱤᱠᱠᱟᱨ ᱢᱤᱪᱷᱤᱞ ᱠᱚ ᱡᱟᱣᱨᱟ ᱟᱠᱟᱱᱟ, ᱡᱟᱦᱟᱸ ᱱᱚᱣᱟ ᱡᱟᱣᱨᱟ ᱠᱚ ᱥᱟᱯᱲᱟᱣ ᱟᱠᱟᱱᱟ, ᱱᱩᱠᱩ ᱠᱚ ᱦᱩᱭᱩᱜ ᱠᱟᱱᱟ ᱢᱟᱹᱡᱷᱤ ᱯᱟᱨᱜᱟᱱᱟ ᱢᱚᱦᱚᱞ᱾ ᱛᱮᱦᱮᱧ ᱱᱩᱠᱩ ᱢᱟᱹᱡᱷᱤ ᱯᱟᱨᱜᱟᱱᱟ ᱢᱚᱦᱚᱞ ᱦᱚᱛᱮᱡ ᱛᱮ ᱟᱵᱚ ᱱᱚᱰᱮ ᱡᱟᱦᱟᱸᱭ ᱟᱵᱚᱭᱤᱡ ᱨᱟᱥᱴᱨᱚᱯᱚᱛᱤ ᱫᱨᱚᱯᱚᱫᱤ ᱢᱩᱨᱢᱩ ᱡᱟᱦᱟᱸ ᱠᱚ ᱢᱤᱫᱴᱮᱱ ᱠᱩᱨᱩᱪᱤ ᱢᱚᱠᱛᱚᱵᱵᱚ ᱩᱠᱷᱤᱞᱜᱤᱨᱤ ᱢᱮᱱ ᱠᱟᱛᱮ ᱫᱚ ᱱᱚᱣᱟ ᱤᱫᱤ ᱠᱟᱛᱮ ᱟᱹᱰᱤ ᱢᱟᱨᱟᱝ ᱫᱩᱠ ᱥᱮ ᱠᱟᱹᱦᱤᱥ ᱠᱚ ᱥᱚᱫᱚᱨ ᱟᱠᱟᱫᱼᱟ᱾ ᱚᱱᱟ ᱤᱫᱤ ᱠᱟᱛᱮ ᱛᱮᱦᱮᱧ ᱩᱠᱷᱤᱞᱜᱤᱨᱤ ᱯᱩᱛᱞᱟᱹ ᱠᱚ ᱨᱟᱯᱟᱜ ᱠᱟᱫᱮᱭᱟ᱾ ᱟᱨ ᱚᱱᱟ ᱤᱫᱤ ᱠᱟᱛᱮ ᱪᱮᱫ ᱞᱮᱠᱟᱱᱟᱜ ᱠᱚ ᱯᱚᱛᱷᱚ ᱥᱚᱵᱷᱟ ᱠᱚ ᱦᱚᱦᱚ ᱟᱠᱟᱫᱼᱟ, ᱚᱱᱟ ᱤᱫᱤ ᱠᱟᱛᱮ ᱱᱚᱰᱮ ᱨᱤᱱᱤᱡ ᱢᱟᱨᱟᱝ ᱜᱚᱢᱠᱮ ᱜᱟᱹᱠᱷᱩᱲᱤᱭᱟᱹ ᱥᱟᱞᱟᱜ ᱢᱤᱫ ᱵᱟᱨ ᱠᱟᱛᱷᱟ ᱵᱚᱱ ᱜᱟᱞᱚᱪ ᱞᱮᱜᱮ᱾ ᱪᱟᱞᱟᱣᱮᱱ 11 ᱱᱚᱵᱷᱮᱢᱵᱚᱨ ᱱᱚᱱᱫᱤᱜᱨᱟᱢ ᱨᱤᱱᱤᱡ ᱚᱠᱷᱤᱞᱜᱤᱨᱤ, ᱱᱚᱱᱫᱤᱜᱨᱟᱢ ᱨᱤᱱᱤᱡ ᱠᱟᱨᱟ ᱢᱚᱱᱛᱨᱤ ᱚᱠᱷᱤᱞᱜᱤᱨᱤ ᱟᱵᱚ ᱵᱷᱟᱨᱚᱛ ᱨᱤᱱᱤᱡ ᱨᱟᱥᱴᱨᱚᱯᱚᱛᱤ ᱢᱟᱱᱤ ᱫᱨᱚᱯᱚᱫᱤ ᱢᱩᱨᱢᱩ ᱮᱜᱮᱨ ᱨᱚᱦᱮᱫ ᱟᱠᱟᱫᱮᱭᱟᱭ ᱥᱮ ᱨᱚᱲ ᱥᱤᱬᱤᱡ ᱟᱠᱟᱫᱮᱭᱟᱭ, ᱢᱮᱱᱮᱫ ᱚᱯᱚᱢᱟᱱᱡᱚᱱᱚᱠ ᱠᱟᱛᱷᱟᱭ ᱞᱟᱹᱭ ᱟᱠᱟᱫᱮᱭᱟ᱾ ᱚᱱᱟ ᱵᱤᱨᱩᱫᱽ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ ᱱᱚᱫᱤᱭᱟ ᱡᱮᱞᱟ ᱯᱟᱦᱴᱟ ᱠᱷᱚᱱᱟᱜ ᱱᱚᱰᱮ ᱵᱚᱥᱚᱱᱛᱚᱯᱩᱨ ᱵᱟᱡᱟᱨ ᱮᱢᱥ ᱜᱮᱴ ᱥᱟᱢᱟᱝ ᱨᱮ ᱫᱷᱤᱠᱠᱟᱨ ᱚᱵᱚᱥᱛᱷᱟᱱ, ᱢᱮᱱᱮᱫ ᱵᱤᱠᱠᱷᱳᱵᱷ ᱥᱚᱢᱟᱵᱮᱥ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱚᱠᱷᱤᱞᱜᱤᱨᱤ ᱧᱩᱛᱩᱢ ᱛᱮ ᱯᱩᱛᱞᱟ ᱦᱚᱸ ᱨᱟᱯᱟᱜ ᱨᱚᱝᱜᱚ ᱦᱩᱭᱮᱱᱟ᱾ ᱟᱨ ᱪᱮᱫ ᱪᱮᱫ ᱞᱮᱠᱟᱱᱟᱜ ᱥᱟᱥᱛᱤ ᱯᱮ ᱠᱷᱚᱡᱽ ᱠᱟᱱᱟ, ᱡᱟᱛᱮ ᱱᱩᱭ ᱡᱟᱛᱮ ᱱᱚᱣᱟ ᱠᱷᱚᱱ ᱠᱚᱴᱷᱳᱨ ᱠᱷᱚᱱ ᱠᱚᱴᱷᱳᱨ ᱥᱟᱥᱛᱤ ᱧᱟᱢ ᱢᱟᱭ, ᱪᱮᱫ ᱞᱮᱠᱟᱱᱟᱜ ᱚᱱᱠᱟ ᱥᱟᱥᱛᱤ ᱯᱮ ᱠᱷᱚᱡᱽ ᱠᱟᱱᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱱᱚᱣᱟ ᱜᱮ ᱫᱟᱹᱵᱤ ᱦᱩᱭᱩᱜ ᱠᱟᱱᱟ ᱡᱮ ᱚᱠᱷᱤᱞᱜᱤᱨᱤ ᱫᱚ ᱡᱟᱛᱮ ᱮᱢᱮᱞᱮ ᱯᱚᱫᱽ ᱥᱟᱶ ᱥᱟᱶᱛᱮ ᱢᱚᱱᱛᱨᱤ ᱯᱚᱫᱽ, ᱡᱟᱦᱟᱸ ᱠᱟᱨᱟ ᱢᱚᱱᱛᱨᱤ ᱞᱮᱠᱟᱛᱮ ᱢᱮᱱᱟᱭᱟ, ᱩᱱᱤ ᱚᱸᱰᱮ ᱠᱷᱚᱱ ᱠᱚ ᱟᱬᱜᱚᱭᱮ ᱢᱟ ᱥᱮ ᱟᱡᱟᱜ ᱯᱚᱫᱽ ᱛᱟᱭ ᱠᱚ ᱠᱷᱟᱨᱤᱡ ᱢᱟ᱾ ᱚᱱᱟ ᱥᱟᱶ ᱥᱟᱶᱛᱮ ᱱᱚᱣᱟ ᱛᱮᱦᱮᱧ ᱯᱚᱥᱪᱤᱢ ᱵᱟᱝᱞᱟ ᱪᱮᱛᱟᱱ ᱨᱮ 100 ᱪᱮᱛᱟᱱ ᱨᱮ ᱟᱡ ᱵᱤᱨᱩᱫᱽ ᱨᱮ ᱮᱯᱷᱟᱭᱟᱨ ᱦᱩᱭ ᱟᱠᱟᱱᱟ, ᱮᱥᱴᱤ ᱮᱥᱥᱤ ᱮᱴᱨᱚᱥᱤᱴᱤ ᱮᱠᱴ 1986 ᱟᱫᱷᱟᱨ ᱛᱮ, ᱡᱟᱛᱮ ᱩᱱᱤ ᱦᱚᱸ ᱤᱢᱤᱰᱤᱭᱮᱴ ᱠᱚ ᱟᱨᱮᱥᱴ ᱮ ᱢᱟ ᱥᱮ ᱠᱟᱨᱟ ᱢᱚᱱᱛᱨᱤ ᱦᱩᱭ ᱠᱟᱛᱮ ᱠᱟᱨᱟᱜᱟᱨ ᱨᱮᱠᱚ ᱵᱚᱱᱫᱤ ᱫᱚᱦᱚᱭᱮ ᱢᱟ, ᱱᱚᱣᱟ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱠᱷᱚᱡᱚᱜ ᱠᱟᱱᱟ᱾ ᱛᱮᱦᱮᱧ ᱱᱚᱣᱟ ᱯᱚᱛᱷᱚ ᱥᱚᱵᱷᱟ ᱨᱮ ᱛᱚ ᱠᱚᱲᱟ ᱦᱚᱯᱚᱱ ᱫᱚ ᱵᱟᱝᱟ, ᱱᱚᱣᱟ ᱰᱟᱹᱦᱤ ᱨᱮᱵᱚᱱ ᱧᱮᱞᱮᱫ ᱠᱚᱣᱟ ᱠᱩᱲᱤ ᱦᱚᱯᱚᱱ ᱦᱚᱸᱠᱚ ᱥᱮᱴᱮᱨ ᱟᱠᱟᱱᱟ᱾ ᱛᱚ ᱪᱮᱫ ᱠᱷᱟᱹᱛᱤᱨ ᱱᱚᱣᱟ ᱯᱚᱛᱷᱚ ᱥᱚᱵᱷᱟ ᱨᱮᱠᱚ ᱥᱮᱴᱮᱨ ᱟᱠᱟᱱᱟ, ᱱᱚᱰᱮᱱ ᱠᱚ ᱛᱤᱨᱞᱟᱹ ᱦᱚᱯᱚᱱ ᱥᱟᱞᱟᱜ ᱜᱮ ᱢᱤᱫ ᱵᱟᱨ ᱠᱟᱛᱷᱟ ᱵᱚᱱ ᱜᱟᱞᱚᱪ ᱞᱮᱜᱮ᱾ ᱟᱪᱪᱷᱟ, ᱟᱹᱵᱤᱱᱟᱜ ᱟᱹᱛᱩ ᱚᱠᱟᱨᱮ? ᱠᱷᱟᱢᱟᱨᱤᱯᱟᱲᱟ᱾ ᱟᱨ ᱧᱩᱛᱩᱢ ᱪᱮᱫ ᱛᱟᱵᱤᱱ? ᱵᱟᱥᱚᱱᱛᱤ ᱴᱩᱰᱩ᱾ ᱟᱫᱚ ᱱᱚᱰᱮ ᱡᱮ ᱱᱩᱱ ᱢᱟᱨᱟᱝ ᱡᱷᱟᱢᱮᱞᱟ ᱥᱮ ᱯᱚᱛᱷᱚ ᱥᱚᱵᱷᱟ ᱦᱩᱭᱩᱜ ᱠᱟᱱ ᱫᱚ, ᱱᱚᱣᱟ ᱪᱮᱫ ᱠᱷᱟᱹᱛᱤᱨ ᱦᱩᱭᱩᱜ ᱠᱟᱱᱟ? ᱟᱞᱮ ᱥᱟᱱᱛᱟᱲ ᱥᱚᱢᱟᱡᱽ ᱡᱚᱛᱚ ᱞᱮ ᱥᱮᱴᱮᱨ ᱟᱠᱟᱱᱟ᱾ ᱟᱞᱮ ᱱᱚᱣᱟ ᱫᱨᱚᱯᱚᱫᱤ ᱢᱩᱨᱢᱩ ᱡᱟᱦᱟᱸ ᱠᱚ ᱚᱯᱚᱢᱟᱱ ᱟᱠᱟᱫᱮ ᱛᱟᱞᱮᱭᱟ, ᱟᱞᱮ ᱱᱚᱣᱟ ᱵᱟᱞᱮ ᱢᱟᱱᱟᱣ ᱦᱟᱛᱟᱣ ᱫᱟᱲᱮᱭᱟᱜ ᱠᱟᱱᱟ᱾ ᱚᱠᱤᱞ ᱜᱤᱨᱤ ᱱᱚᱣᱟ ᱚᱯᱚᱢᱟᱱᱮ ᱮᱢ ᱠᱟᱫᱮᱭᱟᱭ, ᱱᱚᱣᱟ ᱥᱟᱹᱥᱛᱤ ᱡᱮᱱᱚ ᱧᱟᱢ ᱢᱟᱭ, ᱡᱮᱞ ᱡᱷᱚᱛᱚᱱᱟᱜ ᱡᱮᱱᱚ ᱥᱟᱹᱥᱛᱤ ᱡᱮᱱᱚ ᱧᱟᱢ ᱢᱟᱭ, ᱡᱟᱦᱟᱱᱟᱜ ᱜᱮ᱾ ᱟᱫᱚ ᱱᱚᱣᱟ ᱯᱚᱛᱷᱚ ᱥᱚᱵᱷᱟ ᱫᱚ ᱱᱚᱰᱮ ᱥᱩᱫᱷᱩ ᱦᱩᱭᱩᱜ ᱠᱟᱱᱟ ᱥᱮ ᱟᱨᱦᱚᱸ ᱱᱚᱣᱟ ᱞᱟᱦᱟ ᱠᱚᱨᱮ ᱡᱟᱦᱟᱸ ᱠᱚᱨᱮ ᱯᱮ ᱠᱚᱨᱟᱣ ᱟᱠᱟᱫᱟ? ᱞᱟᱦᱟ ᱠᱚᱨᱮ ᱦᱩᱭ ᱟᱠᱟᱱᱟ, ᱟᱨᱚ ᱟᱹᱰᱤ ᱡᱟᱭᱜᱟ ᱦᱩᱭ ᱟᱠᱟᱱᱟ ᱱᱚᱣᱟ ᱠᱚ᱾ ᱟᱞᱮ ᱦᱚᱸ ᱛᱮᱦᱮᱧ ᱞᱮ ᱱᱚᱣᱟ ᱞᱮ ᱠᱚᱨᱟᱣ ᱟᱠᱟᱫᱼᱟ ᱞᱮ, ᱡᱷᱚᱛᱚ ᱦᱚᱲ ᱥᱟᱱᱟᱢ ᱠᱚ ᱱᱤᱭᱟᱹᱛᱮ ᱱᱚᱣᱟ ᱩᱠᱤᱞ ᱜᱤᱨᱤ ᱡᱮᱱᱚ ᱱᱚᱣᱟ ᱥᱟᱹᱥᱛᱤ ᱡᱮᱱᱚ ᱧᱟᱢ ᱢᱟ᱾ ᱱᱚᱜᱼᱚᱭ ᱵᱚᱱ ᱧᱟᱢ ᱠᱟᱫᱮᱭᱟ ᱱᱤᱛᱚᱜ ᱢᱤᱫᱴᱟᱝ ᱟᱭᱳ ᱦᱚᱲ ᱱᱚᱣᱟ ᱢᱤᱪᱷᱤᱞ ᱨᱮ ᱥᱮ ᱱᱚᱣᱟ ᱠᱩᱨᱩᱪᱤ ᱢᱚᱠᱛᱚᱵᱵᱚ ᱨᱮ ᱡᱟᱦᱟᱸ ᱢᱤᱫᱴᱟᱝ ᱫᱩᱠ ᱥᱮ ᱠᱟᱹᱦᱤᱥ ᱮ ᱵᱩᱡᱷᱟᱹᱣ ᱠᱟᱱᱟ, ᱟᱭᱳ ᱦᱚᱲ ᱪᱮᱫ ᱞᱮᱠᱟᱱ ᱠᱟᱹᱦᱤᱥ ᱮ ᱵᱩᱡᱷᱟᱹᱣ ᱠᱟᱜᱼᱟ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ ᱩᱱᱤᱭᱟᱜ ᱢᱚᱪᱟ ᱠᱷᱚᱱ ᱜᱮ᱾ ᱟᱪᱪᱷᱟ, ᱟᱹᱵᱤᱱᱟᱜ ᱟᱹᱛᱩ ᱫᱚ? ᱟᱹᱞᱤᱧ ᱟᱹᱛᱩ ᱱᱚᱣᱟ ᱵᱚᱥᱚᱱᱛᱚᱯᱩᱨ᱾ ᱟᱨ ᱧᱩᱛᱩᱢ ᱛᱟᱵᱤᱱ? ᱥᱩᱱᱤᱭᱟ ᱢᱩᱨᱢᱩ᱾ ᱟᱫᱚ ᱛᱮᱦᱮᱧ ᱡᱮ ᱱᱚᱣᱟ ᱯᱚᱛᱷᱚ ᱥᱚᱵᱷᱟ ᱨᱮ, ᱛᱚ ᱱᱚᱣᱟ ᱨᱮ ᱛᱮᱦᱮᱧ ᱪᱮᱫ ᱢᱤᱫᱴᱟᱝ ᱠᱟᱹᱦᱤᱥ ᱵᱩᱡᱷᱟᱹᱣ ᱠᱟᱱᱟ, ᱚᱱᱠᱟᱱᱟᱜ ᱡᱮ ᱢᱤᱫᱴᱟᱝ ᱯᱚᱛᱷᱚ ᱥᱚᱵᱷᱟ ᱥᱟᱯᱲᱟᱣ ᱠᱟᱱᱟ, ᱱᱚᱣᱟ ᱨᱮ ᱤᱫᱤ ᱠᱟᱛᱮ ᱪᱮᱫ ᱞᱮᱠᱟ ᱵᱤᱱ ᱵᱩᱡᱷᱟᱹᱣ? ᱠᱟᱹᱦᱤᱥ ᱫᱚ ᱟᱹᱰᱤ ᱢᱟᱨᱟᱝ ᱜᱮ, ᱠᱟᱨᱚᱱ ᱱᱩᱱ ᱢᱟᱨᱟᱝ ᱢᱚᱱᱛᱨᱤ ᱟᱭᱟᱜ ᱱᱩᱱ ᱢᱟᱨᱟᱝ ᱯᱚᱫ ᱛᱟᱦᱮᱸ ᱠᱟᱛᱮ ᱨᱮᱦᱚᱸ ᱟᱡ ᱱᱩᱱ ᱢᱟᱨᱟᱝ ᱵᱚᱠᱛᱚᱵᱵᱚ ᱪᱤᱠᱟᱹᱛᱮ ᱫᱚᱦᱚ ᱫᱟᱲᱮ ᱠᱮᱭᱟ? ᱢᱤᱫᱴᱟᱝ ᱥᱟᱱᱛᱟᱲ ᱠᱩᱲᱤ ᱦᱚᱯᱚᱱ ᱢᱤᱫᱴᱮᱱ ᱨᱟᱥᱴᱨᱚᱯᱚᱛᱤ ᱦᱩᱭ ᱠᱟᱱᱟ, ᱱᱩᱱ ᱢᱟᱨᱟᱝ ᱥᱚᱱᱢᱟᱱᱡᱚᱱᱚᱠ ᱡᱟᱭᱜᱟ ᱦᱩᱭ ᱠᱟᱛᱮ ᱱᱩᱱ ᱢᱟᱨᱟᱝ ᱠᱟᱛᱷᱟ ᱫᱚ ᱟᱭᱟᱜ ᱫᱚ ᱵᱟᱝ ᱥᱚᱵᱷᱟ ᱵᱟᱝ ᱧᱟᱢ ᱟᱠᱟᱱ ᱛᱟᱭᱟ᱾ ᱟᱭᱟᱜ ᱡᱮᱱᱚ ᱚᱛᱤᱨᱤᱠᱛᱚ ᱩᱯᱚᱡᱩᱠᱛᱚ ᱥᱟᱥᱛᱤ ᱡᱮᱱᱚᱭ ᱧᱟᱢ ᱢᱟ, ᱱᱚᱝᱠᱟᱱᱟᱜ ᱞᱮ ᱠᱷᱚᱡᱚᱜ ᱠᱟᱱᱟ᱾ ᱡᱚᱛᱚ ᱦᱚᱲ ᱟᱥᱟ ᱠᱚᱨᱤ ᱱᱚᱣᱟ ᱢᱟᱱᱮ ᱦᱚᱸ ᱡᱚᱛᱚ ᱦᱚᱲ ᱜᱮᱞᱮ ᱠᱷᱚᱡᱚᱜ ᱠᱟᱱᱟ, ᱢᱤᱫᱴᱟᱝ ᱠᱩᱲᱤ ᱦᱚᱯᱚᱱ ᱱᱩᱱ ᱢᱟᱨᱟᱝ ᱤᱭᱟᱹ ᱪᱟᱭ ᱮᱢᱟᱭᱟ, ᱱᱩᱱ ᱢᱟᱨᱟᱝ ᱫᱤᱠ ᱪᱮᱦᱟᱨᱟ ᱛᱮ ᱠᱤ ᱟᱨ ᱠᱳᱱᱳ ᱤᱭᱟᱹ ᱦᱩᱭᱩᱜᱼᱟ, ᱢᱤᱫᱴᱟᱝ ᱠᱷᱚᱢᱚᱛᱟ ᱦᱩᱭᱩᱜᱼᱟ? ᱟᱭᱟᱜ ᱡᱳᱜᱽᱜᱚᱛᱟ ᱵᱟᱝ ᱞᱮᱱᱠᱷᱟᱱ ᱱᱩᱱ ᱢᱟᱨᱟᱝ ᱡᱟᱭᱜᱟ ᱪᱤᱠᱟᱹᱛᱮ ᱧᱟᱢ ᱟᱠᱟᱫᱼᱟᱭ? ᱛᱚ ᱱᱚᱣᱟ ᱠᱚᱜᱮ ᱞᱟᱹᱭ ᱨᱮᱱᱟᱜ᱾ ᱟᱹᱰᱤ ᱟᱹᱰᱤ ᱥᱟᱨᱦᱟᱣ᱾ ᱱᱚᱜᱼᱚᱭ ᱵᱚᱱ ᱟᱸᱡᱚᱢ ᱠᱮᱜᱼᱟ ᱡᱮ ᱛᱤᱨᱞᱟᱹ ᱦᱚᱯᱚᱱ ᱛᱤᱱᱟᱹᱜ ᱴᱩᱠᱩ ᱠᱚ ᱟᱹᱲᱤᱥ ᱟᱠᱟᱱᱟ ᱥᱮ ᱛᱤᱱᱟᱹᱜ ᱠᱚ ᱨᱟᱹᱜᱤ ᱟᱠᱟᱱᱟ᱾ ᱛᱚ ᱱᱚᱰᱮ ᱠᱷᱚᱱ ᱵᱩᱡᱷᱟᱹᱜ ᱠᱟᱱᱟ ᱡᱮ ᱱᱚᱰᱮ ᱫᱚ ᱡᱚᱛᱚ ᱥᱟᱢᱮᱞᱟ ᱛᱮ ᱥᱟᱨᱟ ᱵᱷᱟᱨᱚᱛ ᱵᱚᱨᱥᱚ ᱨᱮᱱ ᱡᱚᱛᱚ ᱨᱚᱠᱚᱢ ᱦᱚᱲ ᱜᱮ ᱠᱟᱹᱦᱤᱥ ᱥᱮ ᱠᱷᱩᱵ ᱟᱹᱲᱤᱥ ᱠᱚ ᱵᱩᱡᱷᱟᱹᱣ ᱟᱠᱟᱫ᱾ ᱛᱤᱱ ᱵᱷᱳᱨ ᱩᱠᱤᱞ ᱜᱤᱨᱤ ᱱᱚᱣᱟ ᱨᱮᱱᱟᱜ ᱡᱮ ᱢᱤᱫᱴᱟᱝ ᱟᱹᱰᱤ ᱢᱟᱨᱟᱝ ᱡᱮ ᱥᱟᱹᱥᱛᱤ ᱡᱮ ᱧᱟᱢᱟᱭ, ᱱᱚᱣᱟ ᱜᱮ ᱟᱞᱮ ᱦᱚᱸ ᱱᱚᱣᱟ ᱪᱮᱱᱮᱞ ᱯᱟᱦᱴᱟ ᱠᱷᱚᱱ ᱞᱮ ᱡᱚᱛᱚ ᱴᱷᱮᱱ ᱞᱮ ᱟᱨᱫᱟᱥᱟ᱾ ᱥᱟᱱᱛᱟᱲ ᱥᱮ ᱦᱮᱢᱵᱨᱚᱢ ᱡᱟᱹᱛᱤ ᱛᱟᱦᱮᱸ ᱠᱟᱱ ᱠᱷᱟᱹᱛᱤᱨ ᱩᱱᱤ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭ ᱠᱟᱱᱟ᱾ ᱚᱱᱟᱛᱮ ᱤᱧ ᱟᱥᱤᱧ ᱫᱚᱦᱚᱭᱟ, ᱥᱟᱱᱛᱟᱲ ᱵᱚᱭᱦᱟ ᱢᱤᱥᱤ ᱠᱚ ᱟᱵᱚ ᱪᱮᱸᱜᱷᱟ ᱦᱩᱭᱩᱜᱼᱟ, ᱜᱟᱨᱡᱟᱣ ᱨᱟᱠᱟᱵ ᱦᱩᱭᱩᱜᱼᱟ ᱱᱚᱣᱟ ᱯᱨᱚᱛᱤᱵᱟᱫ ᱵᱤᱨᱩᱫᱷ ᱛᱮ᱾ ᱡᱟᱦᱟᱸ ᱞᱮᱠᱟ ᱜᱮ ᱥᱟᱱᱛᱟᱲᱟᱜ ᱵᱤᱨᱩᱫᱷ ᱨᱮ ᱱᱟᱦᱟᱪᱟᱨ ᱥᱮ ᱨᱚᱰᱚᱡ ᱠᱚᱪᱞᱚᱱ ᱠᱟᱱᱟ, ᱟᱵᱚ ᱵᱚᱱ ᱪᱷᱩᱴᱟᱹᱣ ᱢᱟ ᱥᱮ ᱵᱚᱱ ᱞᱟᱹᱲᱦᱟᱹᱭ ᱞᱟᱹᱜᱤᱫ ᱵᱚᱱ ᱢᱟᱲᱟᱝᱚᱜ ᱢᱟ᱾ ᱡᱟᱦᱟᱸ ᱫᱚ ᱵᱚᱱ ᱧᱮᱞ ᱟᱠᱟᱫ ᱛᱮᱦᱮᱧ ᱛᱮᱦᱮᱧᱟᱜ ᱦᱩᱞᱥᱟᱹᱭ ᱡᱚᱢᱮᱞᱟᱭ ᱥᱮ ᱰᱟᱦᱟᱨ ᱢᱤᱫᱩᱱ ᱨᱮ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱢᱟᱯᱟᱧᱡᱤ ᱠᱚ, ᱥᱟᱶᱛᱮ ᱥᱮᱴᱮᱨ ᱟᱠᱟᱱ ᱵᱚᱭᱦᱟ ᱢᱤᱥᱤ ᱠᱚ, ᱟᱭᱳ ᱢᱤᱥᱨᱟ ᱠᱚ, ᱥᱟᱱᱟᱢ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱰᱚᱠ ᱠᱷᱚᱱ ᱟᱹᱰᱤ ᱟᱭᱢᱟ ᱥᱟᱨᱦᱟᱣ᱾ ᱥᱟᱶᱛᱮᱧ ᱞᱟᱹᱭ ᱦᱚᱪᱚ ᱯᱮᱭᱟ, ᱵᱷᱟᱨᱚᱛ ᱵᱚᱨᱥᱚ ᱨᱮ 75 ᱵᱚᱪᱷᱚᱨ ᱥᱟᱹᱫᱷᱤᱱ ᱟᱠᱟᱱ ᱨᱮᱦᱚᱸ ᱯᱟᱞᱮᱫ ᱟᱵᱚ ᱥᱟᱱᱛᱟᱲ ᱥᱚᱢᱟᱡᱽ ᱦᱚᱭᱛᱳ ᱱᱤᱛᱚᱜ ᱥᱟᱹᱫᱷᱤᱱ ᱵᱟᱹᱪᱩᱜ ᱞᱮᱠᱟ ᱵᱩᱡᱷᱟᱹᱜ ᱠᱟᱱ ᱜᱮᱭᱟ᱾ ᱡᱮᱦᱮᱛᱩ ᱨᱟᱥᱴᱨᱚᱯᱚᱛᱤ ᱟᱵᱚ ᱥᱟᱱᱛᱟᱲ ᱜᱟᱛᱟᱠ ᱨᱤᱱ ᱠᱟᱱᱟᱭ, ᱩᱱᱟᱹᱜ ᱢᱟᱨᱟᱝ ᱯᱚᱫ ᱨᱮ ᱛᱟᱦᱮᱸ ᱠᱟᱛᱮ ᱵᱮᱵᱟᱹᱲᱤᱡ ᱱᱟᱦᱟᱪᱟᱨ ᱱᱚᱝᱠᱟ ᱨᱚᱲ ᱥᱤᱨᱡᱟᱹ ᱠᱟᱫᱮᱭᱟ ᱠᱚ᱾ ᱡᱩᱫᱤ ᱟᱵᱚ ᱚᱱᱟ ᱯᱨᱚᱛᱤᱵᱟᱫ ᱡᱩᱫᱤ ᱵᱟᱵᱚᱱ ᱫᱮᱠᱷᱟᱣᱟ, ᱠᱤᱱᱛᱩ ᱦᱟᱯᱮᱱ ᱫᱤᱱ ᱨᱮ ᱱᱚᱣᱟ ᱥᱟᱫᱷᱤᱱ ᱨᱟᱥᱴᱨᱚ ᱨᱮ ᱠᱤᱱᱛᱩ ᱟᱵᱚᱣᱟᱜ ᱵᱟᱧᱪᱟᱣ ᱛᱟᱦᱮᱸ ᱥᱮ ᱛᱟᱦᱮᱸ ᱦᱚᱭᱛᱳ ᱪᱤᱱᱛᱟᱹ ᱨᱮᱭᱟᱜ ᱠᱟᱛᱷᱟ ᱛᱟᱦᱮᱱᱟ᱾ ᱟᱵᱚᱣᱟᱜ ᱦᱚᱲᱢᱚ ᱨᱮᱦᱚᱸ ᱢᱟᱭᱟᱢ ᱞᱤᱸᱡᱤᱜ ᱠᱟᱱ ᱜᱮᱭᱟ ᱩᱱᱠᱩᱣᱟᱜ᱾ ᱚᱱᱟ ᱠᱷᱟᱹᱛᱤᱨ ᱛᱮ ᱟᱵᱮ ᱟᱛᱟᱨᱟᱭᱟᱵᱚ, ᱟᱛᱟᱨᱟᱭᱟᱵᱚ᱾ ᱜᱚᱢᱠᱮ, ᱢᱟᱹᱡᱷᱤ ᱵᱟᱵᱟ, ᱢᱤᱫ ᱜᱷᱟᱹᱲᱤᱡ, ᱢᱤᱫ ᱜᱷᱟᱹᱲᱤᱡ᱾ ᱦᱮᱸ, ᱟᱫᱚ ᱡᱟᱦᱟᱸ ᱜᱮᱯᱮ ᱦᱮᱡ ᱟᱠᱟᱱ ᱛᱟᱵᱚᱱ, ᱠᱤᱥᱣᱟ ᱠᱚ, ᱡᱟᱦᱟᱸ ᱜᱮᱯᱮ ᱦᱮᱡ ᱟᱠᱟᱱ ᱛᱟᱵᱚᱱ, ᱢᱟᱹᱡᱷᱤ ᱦᱚᱯᱚᱱ ᱠᱚ, ᱢᱟᱹᱡᱷᱤ ᱦᱚᱯᱚᱱ ᱮᱨᱟ ᱠᱚ, ᱡᱚᱛᱚ ᱠᱚᱜᱮ ᱟᱯᱮ ᱴᱷᱮᱱ ᱱᱮᱦᱚᱨ ᱦᱩᱭᱩᱜ ᱠᱟᱱᱟ᱾ ᱫᱷᱤᱠᱠᱟᱨ᱾